ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱟᱭᱟ ᱵᱞᱚᱜ ᱨᱮ ᱤᱧᱟᱹᱜ ᱡᱚᱛᱚ ᱠᱚ ᱥᱟᱹᱜᱩᱱ ᱫᱟᱨᱟᱢ᱾ ᱟᱨ ᱟᱯᱮ ᱠᱚ ᱟᱥᱟᱭᱟᱹᱧ ᱡᱚᱛᱚ ᱵᱮᱥ ᱜᱮ ᱢᱮᱱᱟᱜ ᱯᱮ, ᱤᱧ ᱦᱚᱸ ᱵᱮᱥ ᱜᱮ ᱢᱤᱱᱟᱹᱧᱟ᱾ ᱟᱨ ᱛᱮᱦᱮᱧ ᱫᱚ ᱠᱟᱱᱟ 19 ᱢᱟᱨᱪ, ᱥᱟᱱᱰᱮ ᱯᱷᱟᱱᱰᱮ᱾ ᱮᱱᱠᱷᱟᱱ ᱛᱮᱦᱮᱧ ᱫᱚ ᱫᱟᱬᱟᱱ ᱪᱟᱞᱟᱣ ᱦᱩᱭᱩᱜᱼᱟ ᱡᱟᱦᱟᱸ ᱥᱮᱫ ᱜᱮ ᱱᱟᱜ, ᱡᱟᱦᱟᱸ ᱥᱮᱫ ᱫᱚ ᱵᱟᱝ ᱜᱮ, ᱫᱤᱥᱚᱢ ᱪᱟᱞᱟᱣ ᱦᱩᱭᱩᱜ ᱠᱟᱱᱟ, ᱢᱚᱛᱞᱚᱵ ᱠᱤ᱾ ᱮᱱᱠᱷᱟᱱ ᱩᱭᱦᱟᱹᱨ ᱮᱜᱼᱟᱹᱧ ᱛᱮᱦᱮᱧ ᱥᱟᱱᱰᱮ ᱦᱚᱸ ᱠᱟᱱᱟ, ᱟᱨ ᱫᱤᱫᱤ ᱛᱟᱠᱚ ᱯᱷᱳᱱ ᱞᱮᱫ ᱛᱟᱦᱮᱱ ᱠᱚ, ᱦᱳᱭ ᱦᱤᱡᱩᱜ ᱵᱤᱱ ᱢᱮᱱᱛᱮ᱾ ᱮᱱᱠᱷᱟᱱ ᱫᱚ ᱫᱤᱥᱚᱢ ᱠᱷᱚᱱ ᱱᱟᱜ, ᱟᱨ ᱮᱠᱡᱟᱢ ᱦᱚᱸ ᱪᱟᱵᱟᱭᱮᱱᱟ, ᱮᱱᱠᱷᱟᱱ ᱫᱚ ᱠᱟᱹᱡ ᱪᱚᱞᱚ ᱫᱟᱬᱟᱱ ᱧᱚᱜ ᱪᱟᱞᱟᱣ ᱦᱩᱭᱩᱜᱼᱟ᱾ ᱟᱨ ᱠᱚᱱᱴᱤᱱᱤᱭᱩ ᱛᱟᱦᱮᱱ ᱵᱞᱚᱜ ᱨᱮ, ᱟᱨ ᱚᱠᱟ ᱫᱟᱬᱟᱱ ᱪᱟᱞᱟᱜ ᱞᱟᱹᱜᱤᱫ ᱧᱮᱞ ᱟᱯᱮ ᱱᱟᱜ᱾ ᱪᱚᱞᱚ ᱛᱚᱵᱮ᱾ ᱟᱨ ᱱᱤᱛᱚᱜ ᱫᱚ ᱚᱲᱟᱜ ᱥᱮᱴᱮᱨ ᱦᱩᱭᱮᱱᱟ᱾ ᱟᱫᱚ ᱱᱚᱣᱟ ᱡᱮᱠᱮᱴ ᱯᱮ ᱩᱭᱦᱟᱹᱨᱟ ᱯᱟᱞᱮ ᱛᱤᱱᱟᱹᱜ ᱨᱟᱵᱟᱝ ᱠᱟᱱᱟ ᱯᱟᱞᱮᱱ᱾ ᱮᱠᱪᱩᱭᱮᱞᱤ ᱦᱚᱞᱟ ᱢᱟᱦᱫᱮᱨ ᱫᱟᱜ ᱧᱩᱨ ᱞᱟᱜᱼᱟᱭ ᱛᱟᱦᱮᱱ ᱪᱮ, ᱮᱱᱠᱷᱟᱱ ᱫᱚ ᱱᱚᱛᱮ ᱦᱚᱸ ᱫᱤᱥᱚᱢ ᱥᱮᱫ ᱦᱚᱸ ᱧᱩᱨ ᱧᱚᱜ ᱟᱠᱟᱫ ᱜᱮᱭᱟ᱾ ᱮᱱᱠᱷᱟᱱ ᱚᱱᱟ ᱞᱟᱹᱜᱤᱫ ᱛᱮ ᱤᱧ ᱢᱮᱱᱮᱫ ᱟᱹᱧ ᱜᱟᱹᱰᱤ ᱞᱟᱜᱟ ᱡᱚᱠᱷᱚᱡ ᱢᱟ ᱨᱟᱵᱟᱝ ᱜᱮ ᱵᱩᱡᱷᱟᱹᱜᱼᱟ ᱥᱮ, ᱚᱱᱟ ᱞᱟᱹᱜᱤᱫ ᱛᱮ ᱱᱚᱣᱟ ᱡᱮᱠᱮᱴ ᱫᱚᱧ ᱦᱚᱨᱚᱜ ᱟᱠᱟᱫᱼᱟ, ᱥᱮᱯᱴᱤ ᱯᱷᱟᱨᱥᱴ, ᱦᱮᱸ ᱪᱮ᱾ ᱮᱱᱠᱷᱟᱱ ᱚᱲᱟᱜ ᱥᱮᱴᱮᱨ ᱦᱩᱭᱮᱱᱟ ᱟᱨ ᱱᱚᱰᱮ ᱫᱚ ᱟᱨ ᱪᱮᱫ ᱠᱚ ᱪᱮᱠᱟ ᱦᱩᱭᱩᱜ ᱠᱟᱱᱟ᱾ ᱯᱷᱤᱞᱦᱟᱞ ᱱᱤᱛᱚᱝ ᱚᱲᱟᱜ ᱨᱮ ᱚᱠᱚᱭ ᱵᱟᱹᱪᱩᱜ ᱠᱚᱣᱟ, ᱚᱠᱟ ᱥᱮᱫ ᱦᱟᱱᱛᱮ ᱱᱟᱛᱮ ᱵᱟᱦᱨᱮ ᱠᱚ ᱪᱟᱞᱟᱣ ᱠᱟᱱᱟ ᱠᱚ᱾ ᱮᱱᱠᱷᱟᱱ ᱟᱨ ᱱᱚᱣᱟ ᱫᱚ ᱱᱟᱜ ᱚᱲᱟᱜ ᱵᱟᱲᱜᱮ ᱥᱮᱫ ᱱᱟᱜ, ᱡᱟᱦᱟᱸ ᱱᱚᱛᱮ ᱴᱟᱺᱰᱤ ᱞᱮᱠᱟ ᱢᱮᱱᱟᱜᱼᱟ, ᱥᱩᱨ ᱨᱮ ᱵᱩᱨᱩ ᱢᱮᱱᱟᱜᱼᱟ᱾ ᱦᱤᱡᱩᱜ ᱟᱠᱚ ᱤᱭᱟᱹ ᱡᱚᱠᱷᱚᱡ ᱫᱚ, ᱪᱟᱥ ᱡᱚᱠᱷᱚᱡ ᱠᱚ, ᱡᱟᱵ ᱦᱩᱲᱩ ᱡᱟᱵ ᱤᱭᱟᱹᱜᱼᱟ, ᱜᱮᱞᱮᱜᱼᱟ᱾ ᱱᱚᱜᱼᱚ ᱱᱟ ᱵᱟᱹᱫᱽ ᱠᱚ ᱠᱟᱱᱟ, ᱱᱚᱣᱟ ᱠᱚᱨᱮ ᱵᱟᱹᱫᱽ ᱢᱮᱱᱟᱜᱼᱟ᱾ ᱮᱱᱠᱷᱟᱱ ᱱᱚᱛᱮ ᱟᱞᱮᱭᱟᱜ ᱱᱚᱛᱮ ᱦᱟᱹᱵᱤᱡ ᱠᱚ ᱦᱤᱡᱩᱜᱼᱟ ᱠᱚ, ᱱᱚᱛᱮ ᱟᱞᱮ ᱵᱟᱲᱜᱮ ᱛᱟᱞᱮ, ᱚᱱᱛᱮ ᱨᱮ ᱜᱟᱹᱰᱭᱟᱹ ᱢᱮᱱᱟᱜᱼᱟ᱾ ᱟᱨ ᱱᱚᱛᱮ ᱵᱟᱲᱜᱮ ᱛᱟᱞᱮ, ᱚᱱᱛᱮ ᱨᱮ ᱚᱲᱟᱜ ᱢᱮᱱᱟᱜᱼᱟ, ᱚᱱᱟ ᱫᱚ ᱚᱱᱛᱮ ᱨᱮ᱾ ᱟᱨ ᱨᱤᱢᱤᱞ ᱟᱠᱟᱫᱼᱟᱭ, ᱮᱱᱠᱷᱟᱱ ᱫᱚ ᱚᱲᱟᱜ ᱥᱮᱫ ᱜᱮ ᱪᱟᱞᱟᱣ ᱦᱩᱭᱩᱜᱼᱟ᱾ ᱪᱮᱫ ᱮᱢ ᱪᱤᱠᱟᱹᱭᱟ, ᱱᱤᱛᱚᱜ ᱦᱚᱲ ᱠᱚᱦᱚᱸ ᱵᱟᱹᱪᱩᱜ ᱠᱚᱣᱟ᱾ ᱴᱷᱤᱠ ᱜᱮᱭᱟ ᱛᱚᱵᱮ, ᱪᱚᱞᱚ ᱚᱲᱟᱜ ᱥᱮᱫ ᱜᱮ᱾ ᱢᱟ, ᱢᱟᱪᱮᱛᱟᱱᱤ ᱧᱩᱛᱩᱢ ᱟᱢᱟᱜ ᱫᱚ? ᱟᱫᱤᱛᱤ ᱦᱮᱢᱵᱨᱚᱢ᱾ ᱟᱫᱤᱛᱤ ᱦᱮᱢᱵᱨᱚᱢ? ᱦᱮᱸ, ᱟᱫᱤᱛᱤ᱾ ᱚ ᱦᱚᱸ, ᱟᱨ ᱟᱢ ᱵᱟᱵᱟᱣᱟᱜ ᱧᱩᱛᱩᱢ ᱫᱚ ᱪᱮᱫ ᱠᱟᱱᱟ? ᱱᱩᱭ ᱫᱚ ᱱᱟᱜ ᱤᱧ ᱫᱤᱫᱤ ᱜᱤᱫᱽᱨᱟᱹ ᱠᱟᱱᱟᱭ᱾ ᱟᱫᱚ ᱠᱤᱰᱩ ᱢᱩᱴᱩᱨ ᱚᱱᱛᱮ ᱨᱮ ᱡᱟᱶᱟᱭ ᱠᱟᱱᱟᱭ, ᱢᱩᱴᱩᱨ ᱠᱷᱟᱢ᱾ ᱟᱫᱚ ᱦᱮᱡ ᱠᱟᱱᱟ ᱠᱤᱱ᱾ ᱪᱤᱠᱟᱹᱜ ᱠᱟᱱᱟ? ᱨᱚᱲ ᱢᱮ᱾ ᱪᱮᱫ ᱧᱩᱛᱩᱢ, ᱵᱟᱵᱟ ᱧᱩᱛᱩᱢ? ᱟᱫᱤᱛᱤ᱾ ᱟᱫᱤᱛᱤ ᱵᱟᱵᱟ ᱧᱩᱛᱩᱢ? ᱦᱮᱸ᱾ ᱵᱷᱟᱜ? ᱚᱠᱚᱭ ᱞᱟᱹᱭᱮᱜᱼᱟ? ᱵᱟᱝ᱾ ᱟᱢᱮᱢ? ᱟᱨ ᱟᱭᱳ ᱛᱟᱹᱠᱤᱱ ᱫᱚ ᱚᱱᱛᱮ ᱨᱮ ᱦᱮᱱᱟᱜ ᱠᱤᱱᱟ, ᱩᱱᱠᱤᱱ ᱵᱟᱹᱠᱤᱱ ᱪᱟᱞᱟᱜ ᱠᱟᱱᱟ᱾ ᱟᱞᱮ ᱞᱮ ᱪᱟᱞᱟᱜ ᱠᱟᱱᱟ ᱱᱤᱛᱚᱝ ᱫᱚ ᱯᱟᱛᱟ ᱧᱮᱞ, ᱚᱸᱰᱮ ᱜᱷᱟᱴᱤ ᱯᱟᱛᱟ ᱠᱚ ᱢᱮᱱᱟ, ᱛᱤᱨᱤᱧ ᱥᱩᱨ ᱢᱟ ᱵᱩᱰᱷᱤ ᱜᱷᱟᱴᱤ ᱯᱟᱛᱟ, ᱦᱮᱸ ᱪᱮ? ᱪᱮᱫ ᱞᱮᱠᱟᱢ ᱢᱮᱱ ᱠᱮᱫ ᱫᱤ? ᱤᱧ ᱦᱚᱸ ᱵᱟᱹᱧ ᱵᱟᱰᱟᱭᱟ ᱱᱟᱦᱟᱜ᱾ ᱦᱚᱯᱚᱱ ᱴᱤ ᱟᱨ ᱫᱤᱫᱤ ᱫᱚ ᱥᱟᱹᱲᱤ ᱟᱠᱟᱱᱟ᱾ ᱟᱨ ᱤᱧ ᱫᱚ ᱵᱟᱹᱧ ᱥᱟᱹᱲᱤ ᱞᱮᱱᱟ, ᱪᱮᱫᱟᱜ ᱥᱮ ᱛᱟᱲᱟᱢ ᱛᱮ ᱪᱟᱞᱟᱜ ᱠᱟᱱᱟ ᱦᱟᱸᱜ ᱞᱮ, ᱥᱟᱺᱜᱤᱧ ᱜᱮᱭᱟ ᱥᱮ, ᱮᱱᱠᱷᱟᱱ ᱫᱚ ᱚᱱᱟᱛᱮ ᱜᱟᱹᱰᱤ ᱠᱚᱫᱚ ᱵᱟᱞᱮ ᱤᱫᱤᱭᱮᱜᱼᱟ᱾ ᱟᱨ ᱴᱷᱤᱠ ᱜᱮᱭᱟ ᱛᱚᱵᱮ, ᱪᱚᱞᱚ ᱫᱮᱠᱷᱟᱣ ᱟᱯᱮ ᱠᱟᱹᱱᱟᱹᱧ ᱥᱮᱴᱮᱨ ᱠᱟᱛᱮᱱ ᱜᱮ ᱱᱟᱦᱟᱜ᱾ ᱱᱤᱛᱚᱝ ᱟᱹᱰᱤ ᱞᱟᱢᱵᱟ ᱥᱚᱯᱷᱚᱨ ᱛᱟᱲᱟᱢ ᱛᱮ ᱪᱟᱞᱟᱜ ᱠᱟᱱᱟᱞᱮ᱾ ᱮᱱᱠᱷᱟᱱ ᱟᱹᱛᱩ ᱠᱷᱚᱱ ᱫᱚ ᱚᱰᱚᱠ ᱮᱱᱟᱞᱮ, ᱟᱹᱛᱩ ᱢᱩᱪᱟᱹᱫ ᱪᱟᱞᱟᱣ ᱦᱩᱭᱩᱜ ᱠᱟᱱᱟ ᱛᱚ ᱱᱟᱦᱟᱜ᱾ ᱴᱷᱤᱠ ᱜᱮᱭᱟ᱾ ᱟᱨ ᱪᱟᱞᱟᱜ ᱠᱟᱱᱟᱞᱮ ᱱᱤᱛᱚᱜ ᱫᱚ ᱵᱟᱹᱫᱽ ᱦᱚᱨ ᱠᱟᱱᱟ ᱱᱚᱣᱟ ᱫᱚ, ᱥᱚᱨᱴᱠᱟᱴ ᱨᱟᱥᱛᱟ ᱠᱟᱱᱟ, ᱢᱮᱱᱟᱜ ᱜᱮ ᱮᱠᱴᱩ ᱨᱳᱰ, ᱟᱫᱚ ᱚᱱᱟ ᱫᱚ ᱠᱟᱹᱴᱤᱡ ᱟᱹᱰᱤ ᱥᱟᱺᱜᱤᱧ ᱛᱮ ᱪᱟᱞᱟᱣ ᱦᱩᱭᱩᱜᱼᱟ, ᱟᱹᱰᱤ ᱟᱹᱪᱩᱨ ᱦᱩᱭᱩᱜᱼᱟ, ᱮᱱᱠᱷᱟᱱ ᱫᱚ ᱚᱱᱟ ᱞᱟᱹᱜᱤᱫ ᱛᱮ᱾ ᱱᱚᱜᱼᱚᱭ ᱵᱤᱨ ᱜᱟᱡᱟᱲ ᱛᱮᱞᱮ ᱪᱟᱞᱟᱜ ᱠᱟᱱᱟ᱾ ᱠᱚ ᱧᱮᱞᱚᱜ ᱠᱟᱱᱟ᱾ ᱟᱨ ᱱᱚᱰᱮ ᱫᱚ ᱪᱟᱞᱟᱜ ᱚᱠᱛᱚ ᱨᱮ ᱩᱯᱤ ᱞᱮ ᱧᱟᱢ ᱠᱮᱫ ᱠᱚᱣᱟ᱾ ᱨᱤᱢᱤᱞ ᱟᱠᱟᱫ ᱪᱮ ᱮᱱᱠᱷᱟᱱ ᱫᱚ᱾ ᱟᱬᱜᱟᱛ ᱨᱮᱫᱚ ᱦᱚᱸ᱾ ᱚ, ᱧᱮᱞᱚᱜ ᱠᱟᱱᱟ ᱠᱚ ᱦᱚᱸ᱾ ᱩᱱᱠᱩ ᱵᱩᱱᱩᱢ ᱠᱟᱱᱟ ᱥᱮ, ᱱᱩᱠᱩ ᱯᱩᱨᱟᱹ ᱦᱩᱱᱟᱹᱝ ᱥᱟᱵᱚᱜ ᱟᱠᱚ᱾ ᱦᱳᱭ, ᱦᱳᱭ, ᱫᱮᱞᱟ, ᱫᱮᱞᱟ, ᱱᱤᱛᱚᱜ ᱫᱚ ᱴᱷᱤᱠ ᱜᱮᱭᱟ᱾ ᱦᱳᱭ, ᱫᱮᱞᱟ, ᱫᱮᱞᱟ᱾ ᱟᱨ ᱱᱤᱛᱚᱝ ᱫᱚ ᱯᱷᱟᱭᱱᱟᱞᱤ ᱨᱳᱰ ᱞᱮ ᱚᱰᱚᱠ ᱮᱱᱟ, ᱡᱚᱡᱚᱢ ᱥᱮᱫ ᱪᱟᱞᱟᱣ ᱦᱩᱭᱩᱜᱼᱟ᱾ ᱪᱚᱞᱚ ᱫᱮᱠᱷᱟ᱾ ᱱᱚᱜᱼᱚ ᱱᱚᱝᱠᱟ ᱴᱨᱟᱠᱴᱟᱨ ᱜᱟᱹᱰᱤ ᱠᱚᱛᱮ ᱦᱤᱡᱩᱜ ᱟᱠᱚ, ᱯᱩᱨᱟᱹ ᱰᱷᱮᱨ ᱜᱟᱹᱰᱤ ᱠᱚ ᱛᱤᱸᱜᱩ ᱟᱠᱟᱱᱟ᱾ ᱟᱨ ᱱᱚᱣᱟ ᱫᱚ ᱱᱟᱦᱟᱜ ᱛᱤᱨᱤᱧ ᱜᱮᱴ ᱠᱟᱱᱟ, ᱡᱟᱦᱟᱸ ᱫᱚ ᱨᱳᱰ ᱥᱩᱨ ᱨᱮ ᱡᱟᱦᱟᱸ ᱢᱚᱱᱫᱤᱨ ᱢᱮᱱᱟᱜᱼᱟ, ᱪᱮᱫ ᱢᱚᱱᱫᱤᱨ ᱠᱟᱱᱟ? ᱠᱟᱞᱤ ᱢᱚᱱᱫᱤᱨ ᱥᱮ ᱪᱮᱫ ᱢᱚᱱᱫᱤᱨ ᱠᱚ ᱢᱮᱱᱟ? ᱠᱟᱞᱤ ᱢᱚᱱᱫᱤᱨ ᱱᱟᱦᱟᱜ ᱨᱳᱰ ᱥᱩᱨ ᱛᱤᱨᱤᱧ ᱜᱮᱴ᱾ ᱱᱚᱛᱮ ᱨᱮ ᱛᱤᱨᱤᱧ ᱜᱮᱴ, ᱚᱱᱟ ᱥᱩᱨ ᱨᱮᱜᱮ ᱢᱚᱱᱫᱤᱨ ᱢᱮᱱᱟᱜᱼᱟ᱾ ᱟᱫᱚ ᱚᱸᱰᱮ ᱜᱮ ᱱᱟᱦᱟᱜ ᱯᱟᱛᱟ ᱦᱩᱭᱩᱜ ᱠᱟᱱᱟ, ᱢᱮᱞᱟ ᱠᱚ, ᱢᱩᱨᱛᱤ ᱠᱚ ᱵᱮᱱᱟᱣ ᱟᱠᱟᱫ ᱠᱚᱣᱟ ᱠᱚ ᱱᱟᱦᱟᱜ, ᱪᱤᱞᱤ ᱪᱤᱞᱤ ᱵᱚᱸᱜᱟ ᱠᱚ, ᱧᱮᱞ ᱠᱚᱣᱟ ᱵᱚ᱾ ᱯᱩᱨᱟᱹ ᱦᱚᱲ ᱛᱮᱫᱚ ᱯᱩᱨᱟᱹ ᱜᱮ ᱱᱟᱦᱟᱜ ᱵᱷᱤᱲ ᱢᱮᱱᱟᱜᱼᱟ᱾ ᱞᱟᱭᱤᱱ ᱞᱟᱜᱟᱣ ᱛᱮ ᱚᱱᱛᱮ ᱠᱚ ᱵᱚᱞᱚᱱ ᱠᱟᱱᱟ ᱢᱩᱨᱛᱤ ᱧᱮᱞ ᱞᱟᱹᱜᱤᱫ ᱛᱮ᱾ ᱟᱞᱮ ᱦᱚᱸ ᱧᱮᱞ ᱠᱷᱟᱱ ᱢᱟ ᱞᱟᱭᱤᱱ ᱢᱟ ᱞᱟᱜᱟᱣ ᱦᱩᱭᱩᱜ ᱜᱮᱭᱟ᱾ ᱱᱚᱛᱮ ᱨᱮ ᱱᱚᱣᱟ ᱜᱮᱴ ᱠᱟᱱᱟ ᱱᱟᱦᱟᱜ᱾ ᱟᱨ ᱦᱟᱱᱛᱮ ᱪᱟᱞᱟᱜᱼᱟ, ᱦᱟᱱᱛᱮ ᱨᱟᱭᱨᱚᱝᱯᱩᱨ ᱚᱱᱛᱮ᱾ ᱟᱨ ᱱᱚᱣᱟ ᱫᱚ ᱱᱟᱜ ᱵᱚᱸᱜᱟ ᱧᱮᱞ ᱞᱟᱹᱜᱤᱫ ᱜᱮᱴ ᱠᱚ ᱵᱮᱱᱟᱣ ᱟᱠᱟᱫᱼᱟ᱾ ᱱᱚᱜᱼᱚ ᱱᱚᱝᱠᱟ ᱞᱟᱭᱤᱱ ᱱᱟᱜ ᱛᱤᱨᱮ ᱥᱮᱴᱮᱨᱚᱜ ᱠᱟᱱᱟᱞᱮ, ᱟᱞᱮ ᱦᱚᱸ ᱞᱟᱭᱤᱱ ᱞᱮ ᱞᱟᱜᱟᱣ ᱟᱠᱟᱫᱟ᱾ ᱢᱟᱢᱟ, ᱫᱮᱠᱷᱚ᱾ ᱮᱭ, ᱠᱚᱭᱚᱜ ᱱᱚᱛᱮ᱾ ᱢᱚᱪᱟ ᱦᱟᱵ ᱵᱟᱲᱟᱭ, ᱵᱟᱭ ᱠᱚᱭᱚᱜᱟ, ᱠᱚᱭᱚᱜ ᱦᱚᱸ᱾ ᱦᱚᱲ ᱧᱮᱞ ᱛᱮᱜᱮ ᱴᱷᱤᱠ ᱪᱟᱵᱟ ᱟᱠᱟᱱᱟᱭ᱾ ᱟᱨ ᱱᱩᱭ ᱫᱚ ᱱᱟᱜ ᱮ ᱥᱤᱭᱮᱜᱼᱟ ᱱᱟᱜ᱾ ᱡᱟᱹᱥᱛᱤ ᱜᱮ ᱞᱟᱭᱤᱴ ᱛᱮ ᱴᱷᱤᱠᱟᱹ ᱵᱟᱭ ᱴᱷᱤᱠᱟᱹᱜ ᱠᱟᱱᱟ᱾ ᱪᱤᱞᱤ ᱠᱚ ᱵᱮᱱᱟᱣ ᱟᱠᱟᱫ ᱠᱤᱱᱟ ᱱᱟᱦᱟᱜ᱾ ᱱᱚᱣᱟ ᱫᱚ ᱱᱟᱦᱟᱜ ᱩᱲᱤᱭᱟᱹ ᱛᱮ ᱚᱞ ᱟᱠᱟᱱᱟ, ᱪᱮᱫ ᱚᱞ ᱟᱠᱟᱱᱟ ᱤᱫᱤ ᱪᱚᱧ ᱵᱟᱹᱧ ᱵᱟᱰᱟᱭᱟ ᱤᱧ ᱫᱚ᱾ ᱟᱨ ᱫᱚ ᱜᱚᱱᱮᱥ ᱵᱷᱚᱜᱚᱣᱟᱱ ᱡᱤ᱾ उड़ीसा कलाकार और कहानी। ᱚ, ᱩᱱᱤ ᱫᱚ ᱩᱱᱤ ᱜᱚᱱᱮᱥᱤᱡ ᱤᱭᱟᱹ ᱫᱟᱭ, ᱪᱩᱯᱤ ᱛᱟᱭ᱾ ᱪᱩᱦᱟ ᱵᱟᱵᱟ᱾ ᱟᱹᱰᱤ ᱪᱮᱦᱨᱟ ᱜᱮᱠᱚ ᱵᱮᱱᱟᱣ ᱟᱠᱟᱫ ᱠᱚᱣᱟ᱾ ᱪᱤᱞᱤ ᱪᱤᱞᱤ ᱵᱚᱸᱜᱟ ᱠᱚ ᱱᱟᱦᱟᱜ ᱠᱚ᱾ छठा रानी के पुत्र का उत्तम। ᱱᱩᱠᱤᱱ ᱫᱚ ᱥᱩᱱᱤᱱᱤ ᱟᱨ ᱫᱷᱩᱵᱽᱨᱟ᱾ ᱚᱞ ᱤᱫᱤ ᱠᱟᱱᱟ ᱱᱟᱦᱟᱜ, ᱪᱤᱞᱤ ᱵᱚᱸᱜᱟ ᱠᱚ ᱵᱮᱱᱟᱣ ᱠᱚᱣᱟ ᱱᱟᱦᱟᱜ, ᱚᱸᱰᱮ ᱚᱞ ᱤᱫᱤ ᱠᱟᱱᱟ᱾ ᱟᱨ ᱤᱧ ᱢᱟ ᱵᱟᱹᱧ ᱴᱷᱤᱠᱟᱹ ᱟᱠᱟᱫ ᱠᱚᱣᱟ, ᱵᱟᱥ ᱵᱮᱱᱟᱣ ᱜᱮ ᱵᱮᱱᱟᱣ ᱠᱚ, ᱟᱹᱰᱤ ᱪᱮᱦᱨᱟ ᱪᱮᱦᱨᱟ ᱠᱟᱞᱟᱠᱟᱨ ᱢᱮᱱᱟᱜ ᱠᱚᱣᱟ ᱛᱟᱵᱚ ᱱᱚᱝᱠᱟ᱾ ᱤᱧ ᱢᱟᱲᱟᱝ ᱟᱨ ᱱᱤᱛᱚᱝ ᱫᱚ ᱱᱟᱦᱟᱜ ᱱᱚᱛᱮ ᱫᱚ ᱵᱚᱸᱜᱟ ᱢᱩᱪᱟᱹᱫ ᱮᱱᱟ ᱠᱚ, ᱟᱨ ᱦᱟᱱᱛᱮ ᱥᱟᱭᱤᱰ, ᱯᱤᱪᱷᱮ ᱥᱟᱭᱤᱰ ᱫᱚ ᱱᱟᱦᱟᱜ ᱢᱮᱞᱟ ᱠᱚ ᱞᱟᱜᱟᱣ ᱟᱠᱟᱱᱟ, ᱚᱱᱛᱮ ᱜᱮ ᱧᱮᱞ ᱟᱵᱚ᱾ ᱱᱚᱛᱮ ᱠᱷᱚᱱ ᱫᱚ ᱢᱮᱞᱟ ᱥᱴᱟᱨᱴ ᱮᱱᱟ ᱛᱟᱵᱚ, ᱢᱤᱱᱟ ᱵᱟᱡᱟᱨ ᱠᱚ᱾ ᱟᱨ ᱱᱚᱜᱼᱚᱭ ᱱᱚᱛᱮ ᱡᱷᱩᱞᱟ ᱠᱚ ᱟᱹᱜᱩ ᱟᱠᱟᱫ ᱠᱚ, ᱢᱮᱞᱟ, ᱢᱮᱞᱟ, ᱱᱚᱛᱮ ᱫᱚ ᱢᱮᱞᱟ ᱜᱮ᱾ ᱟᱹᱰᱤ ᱰᱷᱮᱨ ᱦᱟᱱᱟ ᱱᱟᱣᱟ ᱥᱟᱢᱟᱱ ᱠᱚ ᱢᱮᱱᱟᱜᱼᱟ᱾ ᱚᱱᱛᱮ ᱢᱮᱞᱟ ᱢᱮᱱᱟᱜᱼᱟ, ᱟᱫᱚ ᱩᱱᱟᱹᱜ ᱵᱷᱤᱲ ᱜᱮᱭᱟ, ᱮᱱᱠᱷᱟᱱ ᱫᱚ ᱚᱱᱛᱮ ᱫᱚ ᱵᱟᱝ ᱪᱟᱞᱟᱣ ᱦᱩᱭᱩᱜᱼᱟ᱾ ᱧᱮᱞᱮᱫ ᱜᱮ ᱚᱠᱟ ᱥᱮᱫ ᱫᱟᱬᱟᱱ ᱵᱟᱲᱟ ᱦᱩᱭᱩᱜᱼᱟ, ᱯᱷᱤᱨ ᱚᱰᱚᱠᱚᱜᱼᱟ ᱱᱟᱦᱟᱜ ᱱᱚᱛᱮ, ᱚᱱᱛᱮ᱾ ᱱᱚᱰᱮ ᱫᱚ ᱱᱟᱦᱟᱜ ᱵᱟᱪᱪᱟ ᱦᱟᱸᱜ ᱱᱚᱰᱮ ᱫᱚᱱᱟᱜ ᱟᱹᱜᱩ ᱟᱠᱟᱫ ᱠᱚ᱾ ᱟᱨ ᱡᱟᱹᱥᱛᱤ ᱥᱮᱬᱟ ᱣᱟᱞᱟ ᱡᱷᱩᱞᱟ ᱫᱚ ᱵᱟᱝ ᱠᱟᱱᱟ, ᱱᱚᱣᱟ ᱫᱚ ᱪᱷᱳᱴᱟ ᱥᱟ ᱵᱟᱪᱪᱟ ᱣᱟᱞᱟ ᱡᱷᱩᱞᱟ ᱠᱟᱱᱟ᱾ ᱢᱤᱱᱟ ᱵᱟᱡᱟᱨ ᱪᱮᱫ ᱠᱚ ᱥᱟᱢᱟᱱ ᱜᱟᱹᱰᱤ ᱨᱮ ᱢᱮᱱᱟᱜᱼᱟ, ᱥᱟᱢᱟᱱ ᱣᱟᱜᱮᱨᱟ ᱠᱚ ᱟᱹᱜᱩ ᱠᱟᱜᱼᱟ ᱠᱚ᱾ ᱟᱨ ᱯᱟᱜᱽᱨᱟ ᱠᱚ ᱧᱮᱞ ᱯᱮ᱾ ᱱᱚᱰᱮ ᱫᱚ ᱚᱱᱟ ᱫᱚ ᱤᱭᱟᱹ ᱠᱟᱱᱟ᱾ ᱟᱪᱪᱷᱟ, ᱢᱮᱱᱟᱜᱼᱟ, ᱤᱱᱟᱹᱜ ᱜᱮ ᱢᱮᱱᱟᱜᱼᱟ᱾ ᱟᱨ ᱱᱚᱣᱟ ᱫᱚ ᱱᱟᱜ ᱢᱤᱫᱴᱤᱡ ᱜᱮᱢ ᱠᱟᱱᱟ, 10 20 30 ᱨᱩᱯᱤᱭᱟ ᱡᱟᱦᱟᱸ ᱛᱤᱱᱟᱹᱜ ᱚᱞ ᱟᱠᱟᱱᱟ, ᱱᱚᱣᱟ ᱵᱷᱤᱛᱤᱨ ᱨᱮ ᱡᱟᱦᱟᱸᱭ ᱜᱮ ᱨᱤᱝ ᱱᱟᱜ ᱜᱤᱰᱤᱭᱮᱫᱼᱟ ᱠᱚ, ᱚᱱᱟ ᱯᱟᱞᱮ ᱯᱩᱭᱥᱟᱹᱭ ᱮᱢᱟ ᱠᱚᱣᱟ ᱱᱟᱜ᱾ ᱟᱯᱮ ᱡᱚᱛᱚ ᱨᱳᱰ ᱛᱟᱞᱟᱨᱮ ᱟᱞᱚ ᱯᱮ ᱨᱟᱸᱜᱟᱣᱱᱟ, ᱠᱩᱞᱦᱤ ᱨᱮ ᱡᱟᱭᱜᱟ ᱢᱮᱱᱟᱜᱼᱟ, ᱱᱚᱰᱮ ᱛᱮᱜᱮ ᱵᱚ ᱦᱤᱡᱩᱜᱼᱟ ᱥᱮᱱᱚᱜ᱾ ᱥᱴᱩᱰᱤᱭᱳ, ᱠᱚᱞᱯᱚᱱᱟ ᱥᱴᱩᱰᱤᱭᱳ᱾ ᱚᱸᱰᱮ ᱫᱚ ᱯᱷᱳᱴᱳ ᱠᱷᱤᱪᱟᱹᱣ ᱣᱟᱞᱟ ᱠᱟᱱᱟ᱾ ᱟᱨ ᱚᱲᱟᱜ ᱦᱮᱡ ᱦᱩᱭᱱᱟ ᱱᱚᱰᱮ ᱴᱟᱴᱟ᱾ ᱮᱱᱠᱷᱟᱱ ᱚᱱᱛᱮ ᱫᱤᱥᱚᱢ ᱥᱮᱫ ᱫᱚ ᱟᱹᱰᱤ ᱯᱨᱚᱵᱞᱮᱢ ᱜᱮᱭᱟ ᱱᱮᱴ, ᱠᱟᱹᱡ ᱦᱚᱸ ᱵᱟᱭ ᱥᱟᱵᱟ ᱱᱮᱴᱣᱟᱨᱠ᱾ ᱮᱱᱠᱷᱟᱱ ᱫᱚ ᱚᱱᱟ ᱞᱟᱹᱜᱤᱫ ᱛᱮ ᱚᱸᱰᱮ ᱫᱚ ᱱᱟᱜ ᱵᱟᱹᱧ ᱟᱯᱞᱳᱰ ᱞᱟᱜᱼᱟ, ᱮᱱᱠᱷᱟᱱ ᱱᱚᱰᱮ ᱦᱮᱡ ᱠᱟᱛᱮ ᱜᱤᱧ ᱟᱯᱞᱳᱰᱟ᱾ ᱚᱱᱟ ᱞᱟᱹᱜᱤᱫ ᱞᱮᱴ ᱛᱮ ᱟᱯᱞᱳᱰᱚᱜᱼᱟ᱾ ᱡᱟᱦᱟᱸᱭ ᱠᱚ ᱞᱟᱥᱴ ᱦᱟᱹᱵᱤᱡ ᱛᱟᱦᱮᱸ ᱞᱮᱱᱟ ᱯᱮ, ᱟᱹᱰᱤ ᱟᱹᱰᱤ ᱥᱟᱨᱦᱟᱣ᱾ ᱟᱨ ᱡᱟᱦᱟᱸᱭ ᱠᱚ ᱱᱟᱣᱟ ᱜᱮᱭᱟ ᱯᱮ ᱤᱧᱟᱹᱜ ᱪᱮᱱᱮᱞ ᱨᱮ, ᱪᱮᱱᱮᱞ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱡᱚᱦᱟᱨ ᱜᱮ᱾